ᱡᱤᱥᱩ ᱩᱱᱤ ᱫᱚ ᱟᱸᱡᱚᱢ ᱫᱟᱭ, ᱠᱤᱱᱛᱩ ᱩᱱᱠᱩ ᱦᱚᱲ ᱠᱚ ᱢᱮᱛᱟᱭ ᱠᱟᱱᱟ, "ᱦᱮᱭ, ᱛᱷᱤᱨᱚᱜ ᱢᱮ ᱟᱢ, ᱪᱟᱜ ᱠᱟᱱ ᱱᱩᱭ ᱫᱚ, ᱛᱷᱟᱯᱟᱭ ᱯᱮ ᱱᱩᱭ ᱫᱚ", ᱚᱱᱠᱟ ᱢᱟᱨᱟᱝ᱾ ᱩᱱᱤ ᱦᱚᱲᱮ ᱛᱷᱤᱨ ᱮᱱᱟ? ᱵᱟᱭ ᱛᱷᱤᱨ ᱠᱟᱱᱟ᱾ ᱛᱟᱦᱞᱮ ᱚᱱᱠᱟ ᱜᱮ ᱱᱚᱜᱼᱚᱭ ᱡᱮ ᱟᱯᱮ ᱯᱮ ᱦᱮᱡ ᱟᱠᱟᱱ, ᱟᱭᱢᱟ ᱦᱚᱲ ᱠᱚ ᱢᱮᱛᱟᱜᱼᱟ, "ᱚᱸᱰᱮ ᱫᱚ ᱪᱮᱫ ᱞᱟᱹᱜᱤᱫ ᱯᱮ ᱪᱟᱞᱟᱜ ᱠᱟᱱᱟ ᱦᱟᱴ ᱵᱤᱞᱟᱹ ᱫᱚ? ᱪᱮᱫ ᱢᱮᱱᱟᱜᱼᱟ?" ᱟᱢ ᱢᱚᱱ ᱠᱮᱴᱮᱡ ᱦᱩᱭᱩᱜ ᱛᱟᱢᱟ᱾ ᱟᱯᱮ ᱟᱛᱳ ᱨᱮᱱ ᱦᱚᱲ ᱠᱚ ᱢᱮᱛᱟᱜᱼᱟ, "ᱦᱚᱸ, ᱩᱱᱤ ᱫᱚ ᱠᱷᱨᱤᱥᱴᱟᱱ ᱠᱟᱱᱟᱭ, ᱦᱚᱸ, ᱩᱱᱤ ᱫᱚ ᱤᱥᱟᱹᱭᱮ ᱠᱩᱥᱤᱭᱟᱠᱚ ᱠᱟᱱᱟ, ᱦᱚᱸ, ᱩᱱᱤ ᱫᱚ", ᱟᱢ ᱪᱮᱫ ᱮᱢ ᱢᱮᱱᱫᱟ? ᱛᱟᱦᱞᱮ ᱱᱩᱭ ᱵᱟᱨᱛᱤᱢᱤᱭᱩᱥ ᱠᱟᱬᱟ ᱜᱮᱭᱟᱭ, ᱩᱱᱤ ᱠᱚ ᱢᱮᱛᱟᱭ ᱠᱟᱱᱟ, "ᱮᱭ, ᱛᱷᱤᱨ ᱢᱮ, ᱮᱨᱚᱠᱚᱢ ᱠᱚᱨᱵᱮ ᱱᱟ, ᱪᱩᱯ ᱠᱚᱨ᱾" ᱩᱱᱤ ᱵᱟᱭ ᱛᱷᱤᱨ ᱠᱟᱱᱟ, ᱟᱨᱚ ᱡᱳᱨ ᱛᱮᱭ ᱞᱟᱹᱭᱫᱟ᱾ ᱛᱟᱦᱞᱮ ᱟᱵᱚ ᱱᱚᱰᱮ ᱪᱮᱫ ᱵᱚᱱ ᱧᱮᱞᱟ? ᱡᱮ ᱟᱢᱟᱜ ᱯᱟᱹᱛᱭᱟᱹᱣ ᱨᱮ ᱛᱤᱱᱟᱹᱜ ᱠᱟᱡᱟᱠ ᱢᱮᱱᱟᱜᱼᱟ, ᱚᱱᱮ ᱡᱮ ᱟᱜᱼᱥᱟᱨ ᱠᱚ ᱛᱩᱧ ᱫᱚ, ᱛᱟᱦᱞᱮ ᱚᱱᱟ ᱛᱤᱱᱟᱹᱜ ᱫᱷᱟᱨ ᱛᱟᱦᱮᱱᱟ, ᱩᱱᱟᱹᱜ ᱥᱚᱡᱷᱮ ᱪᱟᱞᱟᱜᱼᱟ᱾ ᱟᱢᱟᱜ ᱯᱟᱹᱛᱭᱟᱹᱣ ᱨᱮ ᱚᱱᱠᱟ ᱫᱷᱟᱨ ᱢᱮᱱᱟᱜᱼᱟ? ᱮ ᱡᱤᱥᱩ, ᱤᱧ ᱫᱚ ᱵᱩᱜᱤ ᱠᱟᱹᱧ ᱢᱮ, ᱮ ᱡᱤᱥᱩ, ᱤᱧ ᱫᱚ ᱥᱟᱯᱷᱟ ᱠᱟᱹᱧ ᱢᱮ᱾ ᱟᱫᱚ ᱡᱤᱥᱩ ᱛᱟᱭᱱᱚᱢ ᱛᱮ ᱢᱮᱱᱫᱟ, "ᱢᱟ ᱦᱚᱦᱚᱣᱟᱭ ᱯᱮ᱾" ᱛᱟᱦᱞᱮ ᱤᱥᱥᱚᱨ ᱫᱚ ᱢᱮᱱᱟᱭ ᱜᱮᱭᱟ᱾ ᱟᱫᱚ ᱩᱱᱤ ᱞᱟᱹᱭᱫᱟ, "ᱢᱟ ᱦᱚᱦᱚᱣᱟᱭ ᱯᱮ᱾" ᱟᱫᱚ ᱩᱱᱤ ᱠᱚ ᱢᱮᱛᱟᱭ ᱠᱟᱱᱟ, "ᱢᱟ, ᱢᱚᱱ ᱠᱮᱴᱮᱡ ᱛᱟᱢ, ᱡᱤᱥᱩᱭ ᱦᱚᱦᱚᱣᱟᱢ ᱠᱟᱱᱟ᱾" ᱟᱫᱚ ᱩᱱᱤ ᱫᱚ ᱱᱚᱝᱠᱟ ᱜᱤᱰᱤ ᱠᱮᱫᱟᱭ, ᱦᱚᱭᱛᱳ ᱡᱤᱥᱩᱭ ᱦᱚᱦᱚ ᱠᱟᱣᱫᱮᱭᱟ᱾ ᱛᱟᱦᱞᱮ ᱟᱵᱚ ᱵᱚᱱ ᱧᱮᱞ ᱮᱫᱟ, ᱟᱢ ᱡᱩᱫᱤ ᱡᱤᱥᱩᱭ ᱦᱚᱦᱚᱣᱟᱢ ᱠᱷᱟᱡ, ᱟᱢᱟᱜ ᱡᱟᱭᱜᱟ ᱡᱚᱢᱤ, ᱴᱟᱠᱟ ᱯᱚᱭᱥᱟ, ᱚᱱᱟ ᱫᱚ ᱠᱳᱱᱳ ᱵᱮᱯᱟᱨ ᱵᱟᱝ ᱠᱟᱱᱟ, ᱚᱱᱟ ᱫᱚ ᱠᱳᱱᱳ ᱵᱮᱯᱟᱨ ᱵᱟᱝ ᱠᱟᱱᱟ᱾ ᱛᱟᱦᱞᱮ ᱱᱚᱰᱮ ᱵᱚᱱ ᱧᱮᱞᱟ, ᱟᱢᱟᱜ ᱦᱚᱲᱢᱚ ᱛᱤᱱᱟᱹᱜ ᱫᱤᱱ ᱛᱟᱦᱮᱱ ᱠᱟᱱᱟ ᱱᱟᱯᱟᱭ, ᱩᱱᱟᱹᱜ ᱫᱤᱱ ᱜᱮ ᱡᱤᱭᱚᱱ ᱫᱚ᱾ ᱢᱚᱡᱽ ᱛᱮ ᱟᱸᱡᱚᱢ ᱯᱮ, ᱟᱢᱟᱜ ᱦᱚᱲᱢᱚ ᱛᱤᱱᱟᱹᱜ ᱫᱤᱱ ᱱᱟᱯᱟᱭ ᱢᱮᱱᱟᱜᱼᱟ, ᱩᱱᱟᱹᱜ ᱫᱤᱱ ᱜᱮ ᱡᱤᱭᱚᱱ ᱫᱚ᱾ ᱡᱟᱦᱟᱸᱭ ᱱᱤᱛᱚᱜ ᱰᱟᱴᱟ ᱧᱩᱨᱩ ᱟᱠᱟᱱ ᱛᱟᱵᱚᱱᱟ, ᱤᱧᱟᱹᱜ ᱦᱚᱸ ᱧᱩᱨᱩ ᱠᱟᱱᱟ, ᱱᱚᱛᱮᱱᱟᱜ᱾ ᱟᱫᱚ ᱵᱟᱹᱧ ᱵᱟᱹᱭᱥᱟᱹᱣ ᱦᱚᱪᱚ ᱠᱟᱫᱟ, ᱚᱱᱠᱟ ᱜᱮ ᱢᱮᱱᱟᱜᱼᱟ᱾ ᱛᱟᱦᱞᱮ ᱡᱟᱦᱟᱸᱭ ᱰᱟᱴᱟ ᱧᱩᱨᱩ ᱟᱠᱟᱱ ᱛᱟᱢᱟ, ᱟᱯᱮ ᱯᱮ ᱵᱩᱡᱷᱟᱹᱣ ᱧᱟᱢ ᱮᱫᱟ, ᱡᱤᱞ ᱩᱛᱩ ᱵᱟᱢ ᱡᱚᱢ ᱫᱟᱲᱮᱭᱟᱜ ᱠᱟᱱᱟ᱾ ᱡᱟᱦᱟᱸᱭ ᱜᱩᱱᱴᱤ ᱨᱮ ᱦᱟᱹᱥᱩᱭᱮᱫ ᱵᱚᱱᱟ, ᱤᱧ ᱦᱚᱸ ᱦᱟᱹᱥᱩᱭᱮᱫᱤᱧᱟ, ᱤᱧ ᱦᱚᱸᱧ ᱞᱟᱜᱟᱣ ᱠᱟᱱᱟ ᱱᱤᱛ ᱜᱮ᱾ ᱛᱟᱦᱞᱮ ᱪᱮᱫᱟᱜ ᱤᱧ ᱞᱟᱹᱭᱫᱟ ᱱᱚᱣᱟ ᱠᱚ ᱠᱟᱛᱷᱟ? ᱡᱮ ᱟᱢᱟᱜ ᱦᱚᱲᱢᱚ ᱫᱚ ᱱᱟᱯᱟᱭ ᱛᱟᱦᱮᱱ ᱠᱷᱟᱱ ᱩᱱᱟᱹᱜ ᱫᱤᱱ ᱜᱮ ᱡᱤᱭᱚᱱ ᱫᱚ᱾ ᱟᱫᱚ ᱚᱱᱟ ᱤᱭᱟᱹᱛᱮ ᱟᱵᱚ ᱵᱚᱱ ᱧᱮᱞᱟ, ᱩᱱᱤ ᱡᱚᱠᱷᱚᱱ ᱡᱤᱥᱩᱭ ᱦᱚᱦᱚ ᱟᱫᱮᱭᱟ ᱟᱨᱮ ᱠᱩᱞᱤᱭᱮᱫᱮᱭᱟ ᱡᱮ, "ᱪᱮᱫ ᱤᱧ ᱪᱤᱠᱟᱹᱣᱟᱢᱟ ᱢᱮᱱᱛᱮᱢ ᱢᱮᱱ ᱡᱚᱝ ᱠᱟᱱᱟ? আমি তোমার জন্য কি করতে চাই?" ᱚᱱᱮ ᱡᱮ ᱟᱯᱮᱧ ᱢᱮᱛᱟᱜ ᱯᱮ, ᱟᱢ ᱥᱮᱸᱫᱽᱨᱟ ᱩᱰᱩᱠᱚᱜ ᱢᱮ, ᱪᱚᱴ ᱵᱚᱦᱚᱜ ᱠᱷᱚᱱ ᱞᱟᱛᱟᱨ ᱦᱟᱹᱵᱤᱡ᱾ ᱚᱠᱟᱴᱷᱮᱡ ᱦᱟᱹᱥᱩᱭᱮᱫ ᱢᱮᱭᱟ? ᱪᱮᱫ ᱞᱟᱹᱜᱤᱫ ᱵᱷᱩᱛ ᱠᱟᱱᱟ? ᱮᱠᱷᱚᱱ ᱩᱱᱤ ᱡᱩᱫᱤ ᱢᱮᱱ ᱠᱷᱟᱡ, "ᱦᱮᱸ ᱢᱟ, ᱡᱟᱦᱟᱸ ᱞᱮᱠᱟ ᱜᱮ, ᱢᱟ ᱟᱢ ᱜᱮ, ᱤᱧ ᱫᱚ ᱵᱟᱹᱧ ᱵᱟᱰᱟᱭᱟ", ᱛᱚ ᱡᱤᱥᱩ ᱢᱮᱱᱟ, "ᱵᱟᱢ ᱵᱟᱰᱟᱭ ᱠᱷᱟᱡ ᱫᱚ ᱪᱮᱫ ᱤᱧ ᱪᱤᱠᱟ ᱢᱮᱭᱟ ᱫᱚ?" ᱢᱤᱥᱴᱤ ᱫᱚᱠᱟᱱᱮᱢ ᱥᱮᱱ ᱞᱮᱱ ᱠᱷᱟᱡ, ᱟᱢ ᱫᱚ ᱮᱴᱟ ᱢᱤᱥᱴᱤ ᱫᱟᱣ, ᱠᱚᱱᱴᱟ ᱵᱚᱲᱚ ᱱᱟ ᱪᱷᱳᱴᱳᱴᱟ, ᱯᱟᱱᱛᱩᱣᱟ ᱱᱟ ᱞᱚᱛᱩᱣᱟ, ᱠᱚᱱᱴᱟ? ᱠᱩᱞᱤ ᱢᱮᱭᱟ ᱠᱚ ᱥᱮ ᱵᱟᱝ? ᱟᱢ ᱚᱴᱳ ᱛᱮᱢ ᱦᱮᱡ ᱮᱱᱟ, ᱩᱱᱤ ᱠᱩᱞᱤ ᱢᱮᱭᱟ, "কোথায় যাবে?" "যাও নিয়ে চলো।" "কোথায় নিয়ে চলো?" "ᱦᱟᱹᱴ, ᱠᱚᱝᱠᱟ ᱢᱟᱨᱟ ᱦᱟᱱᱛᱮ।" ᱵᱟᱭ ᱤᱫᱤ ᱢᱮᱭᱟ᱾ ᱵᱚᱥ ᱨᱮᱢ ᱫᱮᱡᱚᱜᱼᱟ, ᱩᱱᱤ ᱴᱤᱠᱤᱴ, "কোথায় যাবে?" "এই যাও, যেদিকে নিয়ে যাও।" "যেদিকে মানে?" ᱡᱟᱭᱜᱟ ᱧᱩᱛᱩᱢ ᱞᱟᱹᱭ ᱦᱩᱭᱩᱜ ᱛᱟᱢᱟ᱾ ᱚᱱᱠᱟ ᱜᱮ ᱡᱤᱥᱩ ᱱᱩᱭᱮ ᱠᱩᱞᱤᱭᱮᱫᱮᱭᱟ ᱡᱮ, "ᱪᱮᱫ ᱤᱧ ᱪᱤᱠᱟᱣᱟᱢᱟ ᱢᱮᱱᱛᱮ?" ᱩᱛᱛᱚᱨ ᱮᱢ ᱦᱩᱭᱩᱜᱼᱟ᱾ ᱟᱵᱚᱣᱟᱜ ᱠᱟᱹᱢᱤ ᱦᱩᱭᱩᱜ ᱠᱟᱱᱟ, ᱱᱩᱭ ᱵᱟᱨᱛᱤᱢᱟᱹᱥ ᱞᱮᱠᱟ, ᱩᱱᱤ ᱫᱚ ᱠᱟᱬᱟᱭ ᱛᱟᱦᱮᱸ ᱠᱟᱱᱛᱮ ᱩᱱᱤ ᱢᱮᱱᱫᱟ ᱡᱮ, "ᱤᱧ ᱡᱮᱱᱚ ᱟᱨᱦᱚᱸᱧ ᱧᱮᱧᱮᱞ, ᱧᱮᱧᱮᱞ᱾" ᱟᱫᱚ ᱚᱱᱟ ᱞᱮᱠᱟ ᱟᱵᱚ ᱵᱚᱱ ᱧᱮᱞ ᱮᱫᱟ, ᱩᱱᱤ ᱢᱮᱱᱫᱟ, "ᱴᱷᱤᱠ ᱜᱮᱭᱟ, ᱟᱢᱟᱜ ᱯᱟᱹᱛᱭᱟᱹᱣ ᱜᱮ ᱟᱢᱮ ᱵᱮᱥ ᱠᱮᱫ ᱢᱮᱭᱟ᱾" ᱛᱚᱵᱮ ᱱᱚᱰᱮ ᱟᱵᱚ ᱵᱚᱱ ᱧᱮᱞᱟ ᱡᱮ ᱚᱱᱟ ᱯᱟᱹᱛᱭᱟᱹᱣ ᱡᱟᱦᱟᱸ ᱫᱚᱠᱟᱱ ᱨᱮ ᱧᱟᱢᱚᱜᱼᱟ, ᱵᱩᱞᱩᱝ ᱥᱩᱱᱩᱢ ᱫᱚᱠᱟᱱ ᱨᱮ, 1 ᱠᱤᱞᱳ ᱯᱟᱹᱛᱭᱟᱹᱣ ᱫᱟᱢ ᱮᱢᱟᱢᱟ, ᱦᱮᱸ, ᱮᱭ ᱵᱮᱜᱽᱴᱟ ᱱᱤᱭᱮ ᱮᱥᱮᱪᱷᱤ, ᱮᱠᱷᱟᱱᱮ 1 ᱠᱤᱞᱳ ᱫᱟᱢ᱾ ᱚᱠᱟᱨᱮᱢ ᱧᱟᱢᱟ? ᱚᱠᱟᱨᱮ ᱯᱟᱹᱛᱭᱟᱹᱣ ᱧᱟᱢᱟ? ᱜᱩᱦᱩᱢ ᱫᱚᱠᱟᱱ ᱨᱮ? Petrol pump? ᱛᱚᱵᱮ ᱚᱱᱮ ᱡᱮ ᱯᱟᱹᱛᱭᱟᱹᱣ ᱨᱮᱱᱟᱜ ᱠᱟᱛᱷᱟ ᱨᱟᱠᱟᱵᱚᱜ ᱠᱟᱱ, ᱛᱚᱵᱮ ᱱᱚᱣᱟ ᱯᱟᱹᱛᱭᱟᱹᱣ ᱫᱚ ᱱᱚᱜᱼᱚᱭ ᱢᱟᱲᱟᱝ ᱨᱮ ᱚᱠᱟᱴᱟᱜ ᱢᱚᱦᱟᱥᱚᱭ ᱮᱦᱚᱵᱟᱫ ᱵᱚᱱ, ᱡᱮ ᱤᱧ ᱜᱮ ᱯᱨᱚᱵᱷᱩ ᱟᱢᱨᱮᱱ ᱤᱥᱚᱨ, ᱤᱧ ᱪᱷᱟᱰᱟ ᱮᱴᱟᱜ ᱤᱥᱚᱨ ᱟᱞᱚ ᱠᱚ ᱛᱟᱦᱮᱱ ᱛᱟᱢ ᱢᱟ, ᱛᱟᱦᱞᱮ ᱟᱢ ᱫᱚ ᱢᱤᱫᱴᱮᱱ ᱞᱟᱭᱤᱱ ᱨᱮ ᱢᱮᱱᱟᱜ ᱢᱮᱭᱟ, ᱢᱤᱫᱴᱮᱱ ᱞᱟᱭᱤᱱ ᱨᱮ ᱢᱮᱱᱟᱜ ᱢᱮᱭᱟ᱾ ᱥᱮᱨᱢᱟ ᱟᱨ ᱚᱛ ᱨᱮᱱ ᱥᱤᱥᱤᱨᱡᱟᱹᱣᱤᱡ ᱥᱟᱱᱟᱢ ᱫᱟᱲᱮᱭᱟᱱ ᱤᱥᱚᱨ ᱵᱟᱵᱟ, ᱛᱚᱵᱮ ᱚᱱᱟ ᱯᱟᱹᱛᱭᱟᱹᱣ ᱨᱮ ᱢᱮᱱᱟᱜ ᱢᱮᱭᱟ᱾ ᱟᱨ ᱚᱱᱟ ᱞᱮᱠᱟᱛᱮ ᱱᱚᱣᱟ ᱯᱟᱹᱛᱭᱟᱹᱣ ᱥᱮ ᱵᱤᱥᱣᱟᱹᱥ ᱟᱢ ᱫᱤᱱ ᱠᱮ ᱫᱤᱱ ᱚᱱᱟ ᱠᱮᱴᱮᱡ ᱦᱩᱭᱩᱜ ᱛᱟᱢᱟ᱾ ᱟᱨ ᱚᱱᱟ ᱟᱢ ᱛᱤᱱᱟᱹᱜ ᱮᱢ ᱠᱮᱴᱮᱡ ᱠᱷᱟᱡ, ᱡᱮ ᱟᱞᱚᱢ ᱞᱟᱹᱭᱟ ᱱᱚᱝᱠᱟ, "ᱤᱧ ᱫᱚᱧ ᱵᱟᱹᱲᱤᱡ ᱜᱮᱭᱟ, ᱤᱧ ᱫᱚ ᱵᱟᱠᱚ ᱠᱩᱥᱤᱭᱟᱹᱧ ᱠᱟᱱᱟ, ᱤᱧ ᱫᱚ ᱚᱱᱠᱟ ᱚᱱᱠᱟ", ᱟᱢ ᱛᱮᱜᱮᱢ ᱠᱮᱴᱮᱡᱚᱜ ᱠᱟᱱᱟ᱾ ᱟᱭᱢᱟ ᱦᱚᱲ ᱵᱚᱱ ᱧᱮᱞᱟ, "ᱵᱟᱝ, ᱤᱧ ᱫᱚᱧ ᱱᱚᱝᱠᱟ ᱜᱮᱭᱟ, ᱦᱳᱭ, ᱤᱧ ᱫᱚᱧ ᱠᱩᱠᱤ ᱜᱮᱭᱟ, ᱤᱧ ᱫᱚᱧ ᱫᱩᱸᱫᱷᱤ ᱜᱮᱭᱟ᱾" ᱚᱠᱚᱭ ᱢᱮᱱ ᱠᱟᱜ ᱢᱮ ᱨᱮ? "ᱵᱟᱝ, ᱤᱧ ᱵᱟᱰᱟᱭ ᱜᱮᱭᱟ, ᱵᱟᱝ, ᱤᱧ ᱫᱚ ᱱᱚᱣᱟ ᱠᱚᱫᱚᱧ ᱫᱟᱲᱮᱭᱟᱜᱼᱟ, ᱱᱚᱣᱟ ᱠᱚᱫᱚᱧ ᱠᱟᱹᱢᱤ ᱫᱟᱲᱮᱭᱟᱜᱼᱟ, ᱤᱧ ᱫᱚᱧ ᱢᱚᱡᱽ ᱜᱮᱭᱟ, ᱢᱚᱡᱽ ᱛᱮᱧ ᱟᱹᱨᱥᱤ ᱱᱟᱹᱠᱤᱡᱚᱜ᱾" ᱟᱢ ᱛᱮ ᱥᱟᱡᱟᱜ ᱢᱮ, ᱢᱚᱡᱽ ᱛᱮ ᱞᱟᱹᱭ ᱢᱮ᱾ ᱪᱮᱫᱟᱜ? ᱚᱱᱟ ᱠᱚ ᱫᱟᱲᱮ ᱢᱮᱱᱟᱜᱼᱟ ᱟᱢ ᱴᱷᱮᱱ᱾ ᱡᱟᱦᱟᱸᱴᱟᱜ ᱜᱮ ᱢᱮᱱᱟᱜ ᱛᱟᱢ, ᱚᱱᱟ ᱠᱟᱛᱮ ᱟᱢ ᱛᱮ ᱠᱮᱴᱮᱡᱚᱜ ᱢᱮ᱾ ᱛᱟᱦᱞᱮ ᱩᱱᱤ ᱦᱚᱲ ᱚᱱᱟ ᱡᱤᱥᱩ ᱚᱱᱠᱟᱭ ᱠᱩᱞᱤᱭᱮᱫᱮ ᱠᱷᱟᱡ, ᱤᱱᱟᱹ ᱚᱠᱟᱴᱟᱜ ᱮ ᱞᱟᱹᱭ ᱠᱮᱫ, ᱟᱨ ᱚᱱᱠᱟᱛᱮ ᱛᱚᱵᱮ ᱩᱱᱤ ᱵᱮᱥ ᱮᱱᱟ᱾ ᱟᱫᱚ ᱱᱚᱰᱮ ᱵᱚᱱ ᱧᱮᱞᱟ, ᱤᱥᱚᱨᱟᱜ ᱠᱟᱹᱢᱤ ᱚᱠᱟ ᱡᱚᱠᱷᱚᱡ ᱫᱚᱵᱚᱱ ᱧᱮᱞᱟ ᱥᱚᱢᱚᱭᱮ ᱦᱟᱛᱟᱣᱟ᱾ ᱤᱥᱚᱨᱟᱜ ᱠᱟᱹᱢᱤ ᱨᱮ, ᱡᱮᱢᱚᱱ ᱤᱧ ᱰᱟᱸᱰᱟ ᱦᱟᱹᱥᱩᱭᱤᱫᱤᱧᱟ, ᱛᱟᱦᱞᱮ ᱰᱟᱸᱰᱟ ᱦᱟᱹᱥᱩᱭᱤᱫᱤᱧᱟ 1998 ᱠᱷᱚᱡ᱾ ᱛᱟᱦᱞᱮ 1998 ᱠᱷᱚᱡ ᱰᱟᱸᱰᱟ ᱦᱟᱹᱥᱩᱭᱤᱫᱤᱧᱟ, ᱛᱟᱦᱞᱮ ᱛᱟᱵᱮᱨ ᱠᱟᱛᱮᱧ ᱯᱟᱲᱦᱟᱜᱼᱟ, ᱦᱟᱱᱮᱧ ᱠᱷᱮᱸᱫᱟᱨ ᱠᱚᱜᱼᱟ᱾ ᱟᱫᱚ ᱢᱤᱫ ᱫᱤᱱ ᱤᱧ ᱧᱮᱞ ᱮᱫᱟ ᱡᱮ ᱰᱟᱸᱰᱟ ᱦᱟᱹᱥᱩ ᱚᱴᱟᱝ ᱮᱱ ᱛᱤᱧᱟ᱾ ᱟᱨᱮ, ᱪᱤᱠᱟᱹᱛᱮ ᱵᱮᱥ ᱮᱱᱟ ᱤᱧᱟᱹᱜ ᱰᱟᱸᱰᱟ ᱦᱟᱹᱥᱩ ᱫᱚ? ᱟᱫᱚᱧ ᱧᱮᱞ ᱮᱫᱟ, ᱤᱧ ᱪᱤᱠᱟᱹᱛᱮ ᱵᱮᱥ ᱮᱱ ᱛᱤᱧᱟ? ᱟᱫᱚ ᱤᱧᱤᱧ ᱧᱮᱞ ᱮᱫᱟ ᱡᱮ ᱪᱟᱸᱫᱚ ᱡᱚᱠᱷᱚᱱᱮ ᱦᱟᱹᱥᱩᱨᱚᱜ ᱠᱟᱱ ᱛᱟᱦᱮᱸᱜᱼᱟ, ᱩᱱ ᱥᱚᱢᱚᱭ ᱰᱟᱹᱵᱽᱨᱟᱹ ᱥᱟᱯᱷᱟᱭᱮᱱᱟ,